ᱮ ᱥᱟᱸᱜᱟᱛᱱᱟ, ᱟᱢ ᱢᱟ ᱥᱮᱠᱥᱤᱱᱟ, ᱟᱢ ᱧᱮᱞᱛᱮ ᱤᱧᱟᱹᱜ ᱢᱚᱱᱮ ᱫᱷᱟᱹᱠᱩᱲ ᱫᱷᱟᱹᱠᱩᱲᱱᱟ᱾ ᱮ ᱵᱟᱹᱵᱩ, ᱵᱟᱹᱵᱩᱭᱟ, ᱮ ᱡᱟᱞᱪᱟᱴᱟ ᱵᱟᱹᱵᱩ, ᱭᱟ ᱟᱢᱤᱧ ᱦᱚᱦᱚᱣᱟᱢ ᱠᱟᱱᱟ, ᱟᱸᱡᱚᱢ ᱢᱮ᱾ ᱪᱮᱫ ᱭᱟ ᱰᱟᱹᱝᱨᱤ ᱞᱮᱠᱟᱢ ᱵᱷᱚᱠᱨᱟᱜ ᱠᱟᱱᱟ? ᱟᱢ ᱫᱚ ᱚᱠᱚᱭ ᱠᱟᱱᱟᱢ ᱭᱟ? ᱪᱮᱫ? ᱟᱢ ᱚᱠᱚᱭ ᱠᱟᱱᱟᱢ? ᱟᱢ ᱵᱟᱵᱟᱭᱤᱡ ᱦᱚᱯᱚᱱ ᱠᱟᱹᱱᱟᱹᱧ ᱭᱟ᱾ ᱳ, ᱤᱧᱮᱢ ᱴᱷᱤᱠᱟᱹ ᱠᱟᱹᱫᱤᱧᱟ? ᱟᱢ ᱢᱟ ᱥᱮᱛᱟ ᱦᱚᱯᱚᱱ᱾ ᱟᱢ ᱥᱟᱲᱟ ᱯᱩᱥᱤ ᱦᱚᱯᱚᱱ᱾ ᱟᱢ ᱠᱟᱠᱲᱟ ᱦᱚᱯᱚᱱ᱾ ᱥᱟᱲᱟ ᱪᱩᱯ, ᱪᱩᱯᱮᱢ ᱢᱤᱛᱟᱹᱧᱟ ᱵᱟ? ᱢᱤᱫ ᱫᱷᱟᱣ ᱞᱟᱝ ᱛᱷᱟᱯᱟᱢᱮᱭᱟ, ᱛᱤᱨᱯᱤᱭᱟᱜ ᱞᱮᱠᱟᱢ ᱫᱟᱜᱟ᱾ ᱵᱟᱲᱟᱭᱟᱢ? ᱵᱟᱝᱟ, ᱵᱟᱹᱧ ᱵᱟᱲᱟᱭᱟ᱾ ᱵᱟᱢ ᱵᱟᱲᱟᱭᱟ? ᱭᱟ, ᱤᱧ ᱟᱢ ᱞᱮᱠᱟᱱ ᱠᱚ, ᱟᱢ ᱞᱮᱠᱟᱱ ᱠᱚ ᱢᱤᱫ ᱫᱷᱟᱣ ᱢᱚᱬᱮ ᱞᱳᱠ, ᱢᱚᱬᱮ ᱞᱳᱠ ᱠᱩᱛᱷᱟᱹᱣ ᱟᱛᱮ ᱤᱧ ᱛᱷᱟᱯᱟ ᱞᱮᱫ ᱠᱚᱣᱟ, ᱯᱩᱨᱟᱹ ᱠᱚ ᱥᱮᱱᱥᱞᱮᱥ ᱮᱱᱟ᱾ ᱭᱟ, ᱚᱸᱰᱮ ᱜᱮᱠᱚ ᱞᱚᱦᱚᱢ ᱩᱛᱟᱹᱨ ᱮᱱᱟ᱾ ᱟᱨ ᱟᱴ ᱞᱳᱠ ᱞᱮᱵᱮᱱ ᱛᱤᱧ ᱯᱚᱪᱚᱨ ᱞᱮᱫ ᱠᱚᱣᱟ, ᱵᱩᱡᱷᱟᱹᱣ ᱠᱮᱜᱼᱟᱢ? ᱟᱨ 12 ᱞᱳᱠ ᱫᱚᱱ ᱟᱛᱮ ᱵᱚᱦᱚᱜ ᱨᱤᱧ ᱠᱩᱦᱟᱹᱣ ᱞᱮᱫ ᱠᱚᱣᱟ, ᱯᱟᱛᱟᱲ ᱵᱷᱤᱛᱤᱨ ᱛᱤ ᱛᱷᱟᱨ ᱛᱷᱟᱨᱟᱣ ᱟᱛᱮᱫ ᱠᱚ ᱵᱚᱞᱚᱭᱮᱱᱟ᱾ ᱥᱮᱨᱢᱟ ᱥᱮᱫ ᱟᱨ 15 ᱞᱳᱠ ᱫᱚᱧ ᱛᱷᱟᱹᱭᱟᱹ ᱚᱴᱟᱝ ᱞᱮᱫ ᱠᱚᱣᱟ 2010 ᱢᱟᱥᱤᱭᱟ ᱨᱮ, ᱛᱮᱦᱮᱧ ᱫᱷᱟᱹᱵᱤᱡ ᱟᱹᱣᱨᱤ ᱠᱚ ᱨᱩᱣᱟᱹᱲᱟ᱾ ᱵᱩᱡᱷᱟᱹᱣ ᱠᱮᱜᱼᱟᱢ? ᱭᱟ, ᱟᱢ ᱢᱟ ᱨᱚᱦᱮᱫ ᱛᱮᱜᱮ ᱱᱚᱝᱠᱟᱢ ᱨᱟᱜ ᱠᱮᱫ, ᱡᱩᱫᱤᱧ ᱫᱟᱞ ᱠᱮᱢᱟ, ᱟᱢ ᱢᱟ ᱱᱚᱸᱰᱮ ᱜᱮ 5 ᱠᱤᱞᱳ ᱜᱟᱱᱮᱢ ᱤᱡ ᱩᱛᱟᱹᱨ ᱠᱮᱭᱟ᱾ ᱵᱩᱡᱷᱟᱹᱣ ᱠᱮᱜᱼᱟᱢ? ᱵᱚᱛᱚᱨ ᱛᱮ ᱫᱟᱹᱲ ᱩᱛᱟᱹᱨ ᱠᱮᱜᱼᱟᱭ᱾ ᱤᱧ ᱥᱟᱞᱟᱜ ᱮ ᱯᱷᱩᱴᱟᱹᱱᱤ ᱜᱚᱫᱮᱜᱼᱟ᱾ ᱭᱟ, ᱱᱩᱭ ᱫᱚᱭ ᱚᱠᱟᱭᱮᱱᱟᱭ? ᱱᱩᱭ ᱫᱚ ᱢᱟᱹᱱᱢᱤ ᱥᱮ ᱵᱷᱩᱛ ᱮ ᱛᱟᱦᱮᱸ ᱠᱟᱱᱟᱭ? ᱴᱟᱴᱠᱟ ᱜᱮ ᱪᱷᱟᱱ ᱮᱱ ᱫᱚᱭ᱾ ᱭᱟ ᱵᱟᱹᱵᱩ, ᱦᱤᱡᱩᱜ ᱢᱮᱭᱟ᱾ ᱭᱟ, ᱚᱠᱟᱨᱮᱢ ᱩᱠᱩ ᱟᱠᱟᱱᱟ? ᱭᱟ, ᱱᱩᱭ ᱫᱚ ᱢᱟᱹᱱᱢᱤ ᱫᱚᱭᱟ ᱵᱟᱝ ᱠᱟᱱᱟᱭ, ᱱᱩᱭ ᱪᱷᱟᱲᱟ ᱫᱚ ᱵᱷᱩᱛ ᱠᱟᱱᱟᱭ ᱭᱟ᱾ ᱤᱧ ᱫᱚ ᱵᱷᱩᱛ ᱥᱟᱞᱟᱜ ᱤᱧ ᱠᱟᱛᱷᱟᱜ ᱠᱟᱱ ᱛᱟᱦᱮᱸᱜᱼᱟ ᱵᱟ᱾ ᱦᱮ ᱵᱷᱚᱜᱚᱵᱟᱱ, ᱭᱟ, ᱵᱷᱩᱛ ᱥᱟᱞᱟᱜ ᱤᱧ ᱠᱟᱛᱷᱟᱜ ᱠᱟᱱ ᱛᱟᱦᱮᱸᱜ, ᱤᱧ ᱢᱟᱭ ᱡᱚᱢ ᱠᱤᱧᱟᱭ᱾ ᱭᱟ, ᱵᱟᱹᱧ ᱴᱷᱤᱠᱟᱹᱱᱟ, ᱤᱧ ᱫᱚ ᱟᱹᱰᱤ ᱵᱚᱠᱟ ᱦᱚᱲ ᱠᱟᱹᱱᱟᱹᱧ ᱭᱟ᱾ ᱪᱷᱟᱲᱟ ᱱᱚᱣᱟ ᱡᱟᱭᱜᱟ ᱫᱚ ᱵᱟᱭ ᱴᱷᱤᱠᱟᱭ, ᱦᱟᱯᱮᱧ ᱧᱤᱨ ᱞᱮᱱ ᱜᱮ᱾ ᱦᱟᱭ ᱨᱮ ᱤᱧᱟᱜ ᱠᱚᱯᱟᱞ, ᱭᱟ, ᱵᱷᱟᱹᱜᱤᱧ ᱵᱟᱧᱪᱟᱣ ᱮᱱᱟ, ᱟᱨ ᱵᱟᱝᱠᱷᱟᱱ ᱫᱚ ᱱᱩᱭ ᱪᱷᱟᱲᱟ ᱫᱚ ᱭᱟᱭ ᱡᱚᱢ ᱠᱤᱧᱟᱭ᱾ ᱦᱟᱯᱮᱧ ᱫᱟᱹᱲ ᱞᱮᱜᱮ᱾